ᱥᱚᱪᱟᱣ ᱠᱟᱜ ᱛᱟᱦᱮᱸᱱ ᱡᱤᱱᱫᱜᱤ ᱨᱮ ᱤᱧ ᱠᱷᱚᱱ ᱟᱞᱟᱣᱟ ᱟᱨ ᱮᱴᱟᱜ ᱦᱚᱲ ᱚᱠᱚᱭ ᱦᱚᱸ ᱵᱟᱹᱧ ᱫᱩᱞᱟᱹᱲ ᱠᱚᱣᱟ᱾ ᱞᱮᱠᱤᱱ ᱠᱩᱪ ᱚᱱᱠᱟᱱ ᱥᱚᱢᱚᱭ ᱦᱮᱡ ᱮᱱᱟ, ᱠᱩᱪ ᱚᱱᱠᱟᱱ ᱣᱟᱠᱛ ᱦᱮᱡ ᱮᱱᱟ, ᱡᱟᱦᱟᱸ ᱫᱚ ᱤᱧᱟᱹᱜ ᱡᱤᱭᱚᱱ ᱨᱮ ᱢᱤᱫᱴᱮᱱ ᱯᱟᱹᱨᱤ ᱞᱮᱠᱟᱱ ᱠᱩᱲᱤ ᱦᱮᱡ ᱮᱱᱟ᱾ ᱯᱭᱟᱨ ᱵᱟᱝ ᱠᱟᱛᱮ, ᱫᱩᱞᱟᱹᱲ ᱵᱟᱝ ᱠᱷᱟᱹᱛᱤᱨ ᱛᱮ ᱤᱧ ᱟᱹᱰᱤ ᱟᱭᱢᱟ ᱠᱳᱥᱤᱥ ᱠᱟᱛᱮ ᱩᱱᱤ ᱥᱟᱶ ᱦᱟᱢᱮᱥᱟ ᱩᱠᱩ ᱛᱮᱜᱤᱧ ᱛᱟᱦᱮᱸ ᱞᱮᱱᱟ᱾ ᱞᱮᱠᱤᱱ ᱠᱟᱨᱛᱮ ᱠᱟᱨᱛᱮ ᱯᱷᱤᱨ ᱵᱷᱤ ᱩᱱᱤ ᱥᱟᱶ ᱫᱩᱞᱟᱹᱲ ᱦᱩᱭᱱᱟ᱾ ᱫᱩᱞᱟᱹᱲ ᱦᱚᱸ ᱚᱱᱠᱟ ᱦᱩᱭᱱᱟ ᱠᱤ ᱡᱤᱭᱚᱱ ᱨᱮ ᱤᱧ ᱠᱷᱚᱱ ᱡᱟᱫᱟ ᱟᱨ ᱮᱴᱟᱜ ᱦᱚᱲᱤᱧ ᱥᱤᱵᱤᱞ ᱠᱚ ᱠᱟᱱᱟ᱾ ᱤᱧᱟᱹᱜ ᱦᱚᱲᱢᱚ ᱠᱷᱚᱱ ᱡᱟᱫᱟ ᱮᱴᱟᱜ ᱦᱚᱲᱤᱧ ᱫᱩᱞᱟᱹᱲ ᱠᱚ ᱠᱟᱱᱟ᱾ ᱤᱧᱟᱹᱜ ᱥᱚᱠᱚᱞ ᱠᱷᱚᱱ ᱡᱟᱫᱟ ᱮᱴᱟᱜ ᱥᱚᱠᱚᱞᱤᱧ ᱫᱩᱞᱟᱹᱲᱟᱜ ᱠᱟᱱᱟ᱾ ᱡᱟᱦᱟᱸ ᱫᱚ ᱤᱧᱟᱹᱜ ᱞᱟᱭᱤᱯᱷ ᱨᱮ ᱤᱧ ᱨᱮᱱ ᱟᱭᱳ ᱵᱟᱵᱟ ᱠᱷᱚᱱ ᱟᱞᱟᱣᱟ ᱮᱴᱟᱜ ᱦᱚᱲ ᱵᱟᱝ ᱵᱟᱹᱱᱩᱜ ᱠᱚ, ᱞᱮᱠᱤᱱ ᱤᱧ ᱨᱮᱱ ᱟᱭᱳ ᱵᱟᱵᱟ ᱵᱚᱫᱚᱞ ᱟᱭᱳ ᱵᱟᱵᱟ ᱞᱮᱠᱟᱱ ᱦᱚᱲ ᱮᱴᱟᱜ ᱦᱚᱲᱤᱧ ᱫᱩᱞᱟᱹᱲ ᱠᱚ ᱠᱟᱱ ᱛᱟᱦᱮᱸᱫ᱾ ᱤᱧᱟᱹᱜ ᱩᱱᱟᱹᱜ ᱜᱟᱞᱟᱛ ᱯᱷᱮᱢᱤᱞᱤ ᱨᱤᱧ ᱛᱟᱦᱮᱸ ᱞᱮᱱᱟ ᱠᱤ ᱤᱧ ᱵᱩᱡᱷᱟᱹᱣ ᱵᱟᱹᱧ ᱧᱟᱢ ᱞᱮᱫᱟ ᱱᱤᱭᱟᱹ ᱯᱭᱟᱨ ᱜᱮ ᱤᱧ ᱢᱤᱫ ᱫᱤᱱ ᱟᱭᱟᱜ ᱧᱩᱛᱩᱢ ᱤᱧᱟᱹᱜ ᱠᱚᱲᱟᱢ ᱨᱮ ᱪᱷᱟᱯᱟ ᱠᱟᱛᱮ ᱡᱟᱭᱡᱩᱜᱽ ᱞᱟᱹᱜᱤᱫ ᱤᱧ ᱨᱮᱱ ᱜᱟᱛᱮ ᱠᱚᱲᱟ ᱥᱟᱶ ᱜᱮ ᱟᱺᱜᱤᱨ ᱪᱟᱞᱟᱜᱼᱟ ᱥᱟᱺᱜᱤᱧ ᱫᱤᱥᱚᱢ ᱛᱮ᱾ ᱤᱧ ᱨᱮᱱ ᱜᱟᱛᱮ ᱦᱚᱸ ᱟᱨ ᱤᱧ ᱨᱮᱱ ᱫᱩᱞᱟᱹᱲᱤᱭᱟᱹ ᱦᱚᱸ ᱤᱧ ᱠᱷᱚᱡ ᱠᱤᱱ ᱥᱟᱦᱟ ᱥᱟᱺᱜᱤᱧ ᱪᱟᱞᱟᱣ ᱮᱱᱟ ᱠᱮᱨᱟᱞ ᱫᱤᱥᱚᱢ ᱛᱮ, ᱡᱟᱦᱟᱸ ᱫᱚ ᱵᱮᱣᱟᱯᱷᱟ ᱢᱟᱱᱚᱨᱢᱟ ᱧᱩᱛᱩᱢ ᱟᱛᱮ ᱤᱧ ᱞᱟᱹᱜᱤᱫ ᱤᱧᱟᱹᱜ ᱠᱚᱲᱟᱢ ᱨᱮ ᱫᱤᱥᱟᱹ ᱠᱤᱱ ᱫᱚᱦᱚ ᱦᱚᱴᱚ ᱟᱹᱫᱤᱧᱟ᱾ ᱛᱚ ᱯᱞᱤᱡᱽ ᱟᱯᱮ ᱡᱚᱛᱚ ᱠᱚᱲᱟ ᱠᱷᱚᱱ ᱚᱱᱟᱜᱮ ᱨᱤᱠᱩᱭᱮᱥᱴ ᱛᱟᱦᱮᱱ ᱠᱟᱱᱟ, ᱡᱟᱫᱟ ᱠᱩᱲᱤ ᱨᱮ ᱵᱷᱟᱨᱚᱥᱟ ᱟᱞᱚᱯᱮ ᱫᱚᱦᱚᱭᱟ, ᱮᱵᱚᱝ ᱡᱟᱫᱟ ᱫᱩᱞᱟᱹᱲ ᱟᱯᱮ ᱠᱷᱚᱱ ᱡᱟᱫᱟ ᱟᱨ ᱟᱯᱮᱭᱟᱜ ᱪᱮᱦᱨᱟ ᱠᱷᱚᱱ ᱡᱟᱫᱟ, ᱟᱯᱮ ᱨᱮᱱ ᱟᱭᱳ ᱵᱟᱵᱟ ᱠᱷᱚᱱ ᱡᱟᱫᱟ ᱮᱴᱟᱜ ᱦᱚᱲ ᱨᱮᱱ ᱦᱚᱯᱚᱱ ᱮᱨᱟ ᱨᱮ ᱵᱷᱟᱨᱚᱥᱟ ᱟᱞᱚᱯᱮ ᱫᱚᱦᱚᱭᱟ᱾ ᱛᱚ ᱳᱠᱮ ᱜᱟᱛᱮ ᱠᱚ, ᱱᱤᱭᱟᱹ ᱫᱚ ᱮᱠ ᱮᱞᱵᱟᱢ ᱵᱷᱤᱰᱤᱭᱳ ᱛᱟᱦᱮᱸ ᱞᱮᱱᱟ, ᱡᱟᱦᱟᱸ ᱫᱚ ᱟᱵᱚ ᱢᱳᱴᱤᱵᱷᱮᱥᱚᱱ ᱞᱟᱹᱜᱤᱫ ᱟᱨ ᱡᱤᱭᱚᱱ ᱨᱮ ᱟᱵᱚ ᱥᱟᱶ ᱰᱟᱺᱜᱩᱣᱟᱹ ᱠᱚᱲᱟ ᱠᱚ ᱞᱟᱹᱜᱤᱫ ᱟᱹᱰᱤ ᱡᱟᱹᱥᱛᱤ ᱜᱮ ᱜᱷᱚᱴᱚᱱᱟ ᱦᱩᱭᱩᱜ ᱠᱟᱱᱟ ᱱᱚᱝᱠᱟ᱾ ᱚᱱᱟ ᱠᱷᱟᱹᱛᱤᱨ ᱛᱮ ᱱᱤᱭᱟᱹ ᱠᱚ ᱮᱞᱵᱟᱢ ᱠᱚ ᱠᱨᱤᱭᱮᱴ ᱠᱟᱫᱟ, ᱠᱚ ᱵᱮᱱᱟᱣ ᱞᱮᱫᱟ ᱠᱤ ᱡᱤᱭᱚᱱ ᱨᱮ ᱟᱵᱚ ᱥᱟᱶ ᱱᱤᱝᱠᱟᱹ ᱟᱨ ᱵᱟᱝ ᱦᱤᱡᱩᱜ, ᱯᱷᱤᱭᱩᱪᱟᱨ ᱢᱮ ᱟᱨ ᱯᱷᱤᱭᱩᱪᱟᱨ ᱨᱮ ᱟᱨ ᱵᱟᱝ ᱦᱩᱭᱩᱜ ᱟᱨ ᱟᱵᱚ ᱥᱟᱶ ᱱᱤᱝᱠᱟᱹ᱾ ᱳᱠᱮ, ᱛᱚ ᱯᱞᱤᱡᱽ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ ᱟᱥᱟᱱ ᱥᱟᱢᱱᱟ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱯᱮ ᱧᱮᱞ ᱧᱟᱢᱟ᱾ Okay, thank you so much. ᱦᱤᱲᱤᱧ ᱠᱤᱫᱟᱹᱧ ᱟᱢ᱾